ᱡᱚᱦᱟᱨ ᱜᱮ᱾ ᱡᱚᱭᱚᱱᱛᱚ ᱢᱟᱨᱟᱱᱰᱤ ᱚᱯᱷᱤᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱤᱦᱤᱧ ᱟᱵᱚ ᱵᱚᱱ ᱧᱮᱞᱟ ᱦᱩᱞ ᱢᱟᱦᱟ ᱵᱟᱠᱷᱨᱮ ᱛᱮ ᱚᱱᱚᱬᱦᱮ ᱥᱟᱛᱟᱢ ᱤᱧ ᱟᱹᱜᱩ ᱟᱠᱟᱫᱟ, ᱟᱨ ᱠᱟᱹᱴᱤᱡ ᱠᱟᱹᱴᱤᱡ ᱩᱫᱽᱜᱟᱹᱣ ᱟᱲᱟᱝ ᱢᱮᱱᱟᱜᱼᱟ, ᱚᱱᱟᱜᱮ ᱛᱤᱦᱤᱧ ᱵᱚᱱ ᱟᱸᱡᱚᱢᱟ, ᱴᱷᱤᱠ ᱜᱮᱭᱟ? ᱟᱨ ᱡᱩᱫᱤ ᱪᱮᱱᱮᱞ ᱨᱮ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱯᱮᱭᱟ ᱡᱚᱲᱟᱣ, ᱪᱮᱱᱮᱞ ᱯᱮ ᱞᱟᱭᱤᱠᱟ, ᱥᱟᱵᱥᱠᱨᱟᱭᱤᱵ ᱯᱮ, ᱠᱚᱢᱮᱱᱴ ᱯᱮ, ᱴᱷᱤᱠ ᱜᱮᱭᱟ? ᱟᱨ ᱡᱟᱦᱟᱸ ᱛᱤᱱᱟᱹᱜ ᱜᱮ ᱤᱧᱟᱹᱜ ᱪᱮᱱᱮᱞ ᱨᱮ ᱤᱭᱩᱴᱩᱵᱟᱨ ᱢᱮᱱᱟᱜ ᱯᱮᱭᱟ, ᱡᱚᱲᱟᱣ ᱢᱮᱱᱟᱜ ᱯᱮᱭᱟ, ᱟᱨ ᱟᱯᱮ ᱠᱚᱣᱟᱜ ᱤᱭᱟᱹ ᱛᱮᱜᱮ ᱤᱧᱟᱹᱜ ᱪᱮᱱᱮᱞ ᱜᱨᱳ ᱪᱟᱞᱟᱜ ᱠᱟᱱᱟ᱾ ᱟᱨ ᱚᱱᱠᱟ ᱜᱮ ᱢᱚᱡᱽ ᱛᱮ ᱠᱚᱢᱮᱱᱴ ᱤᱫᱤ ᱛᱟᱵᱚᱱ ᱯᱮ, ᱡᱟᱛᱮ ᱡᱮᱢᱚᱱ ᱤᱧ ᱦᱚᱸ ᱚᱱᱠᱟ ᱢᱳᱴᱤᱵᱷᱮᱴ ᱤᱧ ᱟᱹᱭᱠᱟᱹᱣ ᱟᱨ ᱟᱯᱮ ᱞᱟᱹᱜᱤᱫ ᱢᱚᱡᱽ ᱢᱚᱡᱽ ᱱᱚᱝᱠᱟ ᱜᱮ ᱵᱷᱤᱰᱤᱭᱳᱧ ᱟᱹᱜᱩᱭ ᱛᱟᱵᱚᱱᱟ, ᱴᱷᱤᱠ ᱜᱮᱭᱟ? ᱫᱮᱞᱟ ᱛᱚᱵᱮ ᱛᱤᱦᱤᱧ ᱵᱚᱱ ᱥᱩᱨᱩᱭᱟ ᱠᱟᱹᱴᱤᱡ ᱠᱟᱹᱴᱤᱡ ᱩᱫᱽᱜᱟᱹᱣ᱾ ᱡᱩᱫᱤ ᱯᱮ ᱠᱩᱥᱤᱭᱟᱜᱼᱟ, ᱞᱟᱭᱤᱠ ᱯᱮ, ᱠᱚᱢᱮᱱᱴ ᱯᱮ ᱟᱨ ᱵᱟᱲᱟᱭ ᱦᱚᱪᱚᱧ ᱯᱮ, ᱴᱷᱤᱠ ᱜᱮᱭᱟ? ᱟᱯᱮ ᱠᱚᱣᱟᱜ ᱠᱚᱢᱮᱱᱴ ᱛᱮᱜᱮ ᱤᱧ ᱢᱳᱴᱤᱵᱷᱮᱴᱚᱜᱼᱟ ᱟᱨ ᱞᱟᱦᱟ ᱥᱮᱫ ᱤᱧ ᱪᱟᱞᱟᱜᱼᱟ, ᱴᱷᱤᱠ? ᱛᱚᱵᱮ ᱦᱚᱸᱜᱼᱚᱭ ᱛᱤᱭᱳᱜᱚᱜ ᱠᱟᱱ ᱛᱟᱵᱚᱱᱟ 30 ᱡᱩᱱ, ᱡᱟᱦᱟᱸ ᱫᱚᱵᱚᱱ ᱢᱮᱛᱟᱜ ᱠᱟᱱᱟ ᱦᱩᱞ ᱢᱟᱦᱟ᱾ ᱟᱨ ᱚᱱᱟ ᱦᱩᱞ ᱢᱟᱦᱟ ᱨᱮᱜᱮ ᱠᱟᱹᱴᱤᱡ ᱠᱟᱹᱴᱤᱡ ᱡᱟᱦᱟᱸ ᱩᱫᱽᱜᱟᱹᱣ ᱟᱲᱟᱝ ᱠᱟᱱᱟ, ᱚᱱᱟᱧ ᱟᱸᱡᱚᱢ ᱵᱚᱱᱟ᱾ ᱟᱨ ᱱᱚᱣᱟ ᱫᱚ ᱡᱟᱦᱟᱸ ᱫᱚᱠᱚ ᱢᱮᱛᱟᱜ ᱠᱟᱱᱟ ᱢᱳᱴᱤᱵᱷᱮᱥᱚᱱᱟᱞ, ᱴᱷᱤᱠ ᱜᱮᱭᱟ, ᱤᱝᱞᱤᱥ ᱛᱮᱫᱚ᱾ ᱟᱨ ᱚᱱᱟᱜᱮ ᱛᱤᱦᱤᱧ ᱟᱵᱚ ᱥᱟᱱᱛᱟᱲ ᱛᱮᱫᱚ ᱩᱫᱽᱜᱟᱹᱣ ᱟᱲᱟᱝ, ᱴᱷᱤᱠ ᱜᱮᱭᱟ? ᱫᱮᱞᱟ ᱛᱚᱵᱮ ᱵᱚᱱ ᱮᱛᱚᱦᱚᱵ ᱞᱮᱜᱮ᱾ ᱫᱷᱟᱹᱨᱛᱤ ᱡᱟᱠᱟᱛ ᱟᱹᱫᱤᱵᱟᱹᱥᱤ ᱢᱟᱱᱣᱟ ᱵᱚᱱ ᱞᱚᱦᱚᱢ ᱞᱟᱹᱴᱤᱡᱚᱜ ᱠᱟᱱ, ST, MLA, MP ᱠᱚᱣᱟᱜ ᱯᱮᱸᱫᱟ ᱫᱚᱲᱚᱢ ᱢᱟᱹᱪᱤ ᱯᱚᱠᱮᱴ ᱯᱮᱨᱮᱡᱚᱜ ᱠᱟᱱ᱾ ST, MLA, MP ᱠᱚ ᱨᱚᱦᱚᱲ ᱠᱟᱴᱠᱚᱢ ᱞᱮᱠᱟ ᱨᱟᱡᱽᱟᱹᱨᱤ ᱨᱮ ᱫᱤᱲᱤᱫᱟᱝ, ᱟᱹᱫᱤᱵᱟᱹᱥᱤ ᱥᱟᱱᱛᱟᱞ ᱫᱚᱢ ᱡᱟᱹᱯᱤᱫ ᱟᱠᱟᱫ ᱪᱟᱥᱢᱟ ᱜᱚᱡᱚᱜ ᱠᱟᱱ᱾ ᱡᱟᱱᱟᱢ ᱟᱭᱳᱣᱟᱜ ᱟᱧᱪᱟᱨ ᱪᱷᱟᱹᱛᱤᱠ ᱠᱚᱠᱚ ᱚᱨ ᱠᱟᱱ, ᱡᱟᱱᱟᱢ ᱟᱭᱳᱣᱟᱜ ᱟᱧᱪᱟᱨ ᱪᱷᱟᱹᱛᱤᱠ ᱠᱚᱠᱚ ᱚᱨ ᱠᱟᱱ, ᱦᱟᱺᱰᱤ ᱵᱷᱟᱹᱴᱤ ᱨᱮ ᱵᱷᱟᱜᱽᱣᱟ ᱵᱷᱟᱸᱫᱩᱲ ᱠᱟᱛᱮ ᱟᱢ ᱫᱚ ᱟᱹᱫᱤᱵᱟᱹᱥᱤᱢ ᱜᱤᱛᱤᱡ ᱟᱠᱟᱱ᱾ ᱟᱨᱥᱟᱞ ᱢᱮ ᱢᱟᱨᱥᱟᱞ ᱵᱟᱹᱛᱤ, ᱥᱤᱫᱩ ᱢᱟᱭᱟᱝ ᱮᱠᱷᱚᱱᱚ ᱞᱤᱸᱡᱤᱱ ᱠᱟᱱ᱾ ᱟᱨᱥᱟᱞ ᱢᱮ ᱢᱟᱨᱥᱟᱞ ᱵᱟᱹᱛᱤ, ᱥᱤᱫᱩ ᱠᱟᱹᱱᱩ ᱢᱟᱭᱟᱝ ᱮᱠᱷᱚᱱᱚ ᱞᱤᱸᱡᱤᱱ ᱠᱟᱱ᱾ ᱮᱭᱟ ᱴᱩᱭᱟᱜ ᱥᱟᱱᱛᱟᱞ ᱪᱟᱦᱟᱵ ᱠᱟᱛᱮ ᱮᱢ ᱠᱚᱭᱚᱜ ᱟᱠᱟᱫ, ᱟᱢ ᱫᱚ ᱪᱮᱫ ᱞᱟᱡᱟᱣ ᱵᱟᱹᱱᱩᱜ ᱛᱟᱢ? ᱥᱟᱵ ᱢᱮ ᱟᱜᱼᱥᱟᱨ, ᱛᱮᱨᱟᱝ ᱢᱮ ᱥᱟᱨ, ᱥᱟᱵ ᱢᱮ ᱟᱜᱼᱥᱟᱨ, ᱛᱮᱨᱟᱝ ᱢᱮ ᱥᱟᱨ, ᱥᱤᱫᱩ ᱠᱟᱹᱱᱩ ᱢᱟᱭᱟᱝ ᱱᱤᱛ ᱦᱚᱸ ᱞᱤᱸᱡᱤᱱ ᱠᱟᱱ᱾ ᱥᱟᱹᱨᱤᱜᱮ ᱡᱩᱫᱤ ᱥᱤᱫᱩ ᱠᱟᱹᱱᱩ ᱨᱮᱱ ᱦᱚᱯᱚᱱ ᱠᱟᱱ, ᱛᱟᱦᱞᱮ ᱪᱮᱫᱟᱜ ᱮᱢ ᱵᱚᱛᱚᱨᱚᱜ ᱠᱟᱱ? ᱦᱩᱞ ᱦᱩᱞ ᱦᱩᱞᱥᱟᱹᱭ ᱡᱚᱦᱟᱨ, ᱟᱢ ᱫᱚᱢ ᱚᱠᱚᱭ ᱠᱟᱱ? ᱦᱩᱞ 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 ᱦᱩᱞᱥᱟᱹᱭ ᱡᱚᱦᱟᱨ, ᱟᱢ ᱫᱚᱢ ᱚᱠᱚᱭ ᱠᱟᱱ? ᱟᱞᱚᱢ ᱦᱤᱲᱤᱧᱟ ᱟᱢ ᱫᱚ ᱥᱤᱫᱩ ᱠᱟᱹᱱᱩ ᱨᱮᱱ ᱱᱤᱨᱫᱚᱞᱤᱭᱟᱹ ᱦᱚᱯᱚᱱ ᱠᱟᱱ᱾ ᱥᱟᱱᱟᱢ ᱵᱟᱵᱟ ᱛᱟᱠᱚ ᱜᱮ ᱥᱤᱫᱩ ᱠᱟᱹᱱᱩ, ᱥᱟᱱᱟᱢ ᱟᱭᱳ ᱛᱟᱠᱚ ᱜᱮ ᱯᱷᱩᱞᱳ ᱡᱷᱟᱱᱩ, ᱥᱟᱱᱟᱢ ᱵᱟᱵᱟ ᱛᱟᱠᱚ ᱜᱮ ᱥᱤᱫᱩ ᱠᱟᱹᱱᱩ, ᱥᱟᱱᱟᱢ ᱟᱭᱳ ᱛᱟᱠᱚ ᱜᱮ ᱯᱷᱩᱞᱳ ᱡᱷᱟᱱᱩ᱾ ᱵᱷᱚᱜᱽᱱᱟᱰᱤ ᱨᱮ ᱦᱩᱞ ᱦᱩᱞ ᱴᱟᱢᱟᱠ ᱥᱟᱠᱣᱟ ᱜᱩᱰ ᱜᱩᱰ ᱥᱟᱰᱮ ᱠᱟᱱ᱾ ᱦᱤᱡᱩᱜ ᱠᱟᱱ ᱦᱩᱞ ᱢᱟᱦᱟ ᱨᱮ ᱦᱚᱭ ᱵᱟᱹᱨᱰᱩ ᱵᱚᱱ ᱜᱩᱨᱞᱟᱹᱣᱟ, ᱦᱤᱡᱩᱜ ᱠᱟᱱ ᱦᱩᱞ ᱢᱟᱦᱟ ᱨᱮ ᱦᱚᱭ ᱵᱟᱹᱨᱰᱩ ᱵᱚᱱ ᱜᱩᱨᱞᱟᱹᱣᱟ, ᱫᱷᱟᱹᱨᱛᱤ ᱨᱮ ᱢᱟᱹᱱᱢᱤ ᱞᱮᱠᱟ ᱛᱟᱦᱮᱱ ᱵᱚ ᱨᱤᱠᱟᱹᱭᱟ᱾ ᱢᱟ ᱛᱚᱵᱮ ᱠᱚᱢᱮᱱᱴ ᱠᱟᱛᱮ ᱵᱟᱲᱟᱭ ᱦᱚᱪᱚᱧ ᱯᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ, ᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱯᱮ, ᱠᱚᱢᱮᱱᱴ ᱯᱮ, ᱴᱷᱤᱠ ᱜᱮᱭᱟ᱾ ᱟᱨ ᱛᱚᱵᱮ ᱛᱤᱦᱤᱧ ᱫᱚ ᱤᱱᱟᱹᱜ ᱜᱮ, ᱟᱨ ᱵᱟᱲᱟᱭ ᱦᱚᱪᱚᱧ ᱯᱮ ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱱᱚᱣᱟ ᱛᱟᱭᱚᱢ ᱨᱮ ᱠᱟᱹᱴᱤᱡ ᱢᱟᱪᱷᱟ ᱥᱮᱨᱮᱧ ᱢᱤᱫᱴᱮᱱ ᱟᱸᱡᱚᱢ ᱯᱮᱭᱟ, ᱡᱩᱫᱤ ᱯᱮ ᱠᱩᱥᱤᱭᱟᱜᱼᱟ ᱛᱟᱦᱚᱞᱮ ᱫᱚ ᱞᱟᱭᱤᱠ ᱛᱟᱵᱚᱱ ᱯᱮ, ᱴᱷᱤᱠ ᱜᱮᱭᱟ᱾ ᱟᱨ ᱚᱱᱟ ᱥᱮᱨᱮᱧ ᱫᱚ ᱦᱩᱭᱩᱜ ᱠᱟᱱᱟ ᱥᱤᱫᱩ ᱠᱟᱹᱱᱦᱩ ᱵᱟᱠᱷᱨᱟ ᱛᱮᱜᱮ, ᱟᱨ ᱵᱟᱨ ᱞᱟᱭᱤᱱ ᱨᱮᱱᱟᱜ ᱥᱮᱨᱮᱧ ᱠᱟᱱᱟ, ᱵᱮᱥᱤ ᱫᱚ ᱵᱟᱹᱧ ᱥᱮᱨᱮᱧᱟ, ᱴᱷᱤᱠ ᱜᱮᱭᱟ᱾ ᱛᱚ ᱟᱲᱟᱝ ᱥᱮᱫ ᱫᱚ ᱟᱞᱚᱯᱮ ᱪᱟᱞᱟᱜ ᱛᱟᱵᱚᱱᱟ, ᱵᱷᱟᱣ ᱥᱮᱫ ᱪᱟᱞᱟᱜ ᱛᱟᱵᱚᱱ ᱯᱮ, ᱪᱮᱫ ᱞᱮᱠᱟ ᱥᱮᱨᱮᱧ, ᱴᱷᱤᱠ ᱜᱮᱭᱟ᱾ ᱟᱨ ᱟᱲᱟᱝ ᱫᱚ ᱤᱧᱟᱹᱜ ᱫᱚ ᱵᱟᱝ ᱢᱚᱡᱽ ᱛᱤᱧᱟᱹ, ᱟᱨ ᱤᱧ ᱫᱚ ᱥᱮᱨᱮᱧ ᱦᱚᱸ ᱵᱟᱹᱧ ᱵᱟᱲᱟᱭᱟ, ᱠᱤᱱᱛᱩ ᱠᱟᱹᱴᱤᱡ ᱚᱱᱟ ᱵᱟᱨ ᱞᱟᱭᱤᱱ ᱤᱧ ᱥᱮᱨᱮᱧᱟ, ᱴᱷᱤᱠ ᱜᱮᱭᱟ᱾ ᱛᱚ ᱥᱮᱨᱮᱧ ᱤᱧ ᱮᱛᱚᱦᱚᱵ ᱫᱟ, ᱴᱷᱤᱠ ᱜᱮᱭᱟ, ᱟᱸᱡᱚᱢ ᱯᱮ ᱛᱚᱵᱮ᱾ ᱪᱮᱫᱟᱜ ᱥᱤᱫᱩ ᱦᱚᱲᱢᱚ ᱨᱮ ᱢᱟᱭᱟᱝ ᱫᱚ, ᱪᱮᱫᱟᱜ ᱠᱟᱹᱱᱦᱩ ᱛᱤ ᱨᱮ ᱫᱚ ᱥᱟᱨ ᱠᱟᱹᱯᱤ ᱫᱚ? ᱪᱮᱫᱟᱜ ᱥᱤᱫᱩ ᱦᱚᱲᱢᱚ ᱨᱮ ᱢᱟᱭᱟᱝ ᱫᱚ, ᱪᱮᱫᱟᱜ ᱠᱟᱹᱱᱦᱩ ᱛᱤ ᱨᱮ ᱛᱟᱢ ᱥᱟᱨ ᱠᱟᱹᱯᱤ ᱫᱚ? ᱛᱚᱠᱷᱚᱱ ᱠᱤᱱ ᱢᱮᱱᱫᱟ ᱩᱱᱠᱤᱱ, ᱥᱤᱫᱩ ᱠᱟᱹᱱᱦᱩ ᱠᱤᱱ ᱢᱮᱱᱫᱟ, ᱫᱤᱥᱚᱢ ᱞᱟᱹᱜᱤᱫ ᱦᱚᱲᱢᱚ ᱨᱮ ᱢᱟᱭᱟᱝ ᱫᱚ, ᱡᱟᱹᱛᱤ ᱞᱟᱹᱜᱤᱫ ᱛᱤ ᱨᱮ ᱛᱤᱧ ᱥᱟᱨ ᱠᱟᱹᱯᱤ ᱫᱚ᱾ ᱫᱤᱥᱚᱢ ᱞᱟᱹᱜᱤᱫ ᱦᱚᱲᱢᱚ ᱨᱮ ᱢᱟᱭᱟᱝ ᱫᱚ, ᱡᱟᱹᱛᱤ ᱞᱟᱹᱜᱤᱫ ᱛᱤ ᱨᱮ ᱛᱤᱧ ᱥᱟᱨ ᱠᱟᱹᱯᱤ ᱫᱚ᱾ ᱴᱷᱤᱠ ᱜᱮᱭᱟ, ᱢᱟ ᱛᱚᱵᱮ ᱮᱱᱠᱷᱟᱱ ᱡᱚᱦᱟᱨ᱾